ᱪᱚ, ᱛᱟᱲᱟᱢ ᱦᱩᱭᱩᱜ ᱠᱟᱱᱟ ᱱᱤᱛᱚᱜ ᱫᱚ᱾ ᱱᱚᱣᱟ ᱥᱤᱞᱫᱟᱹ ᱠᱷᱚᱱ ᱞᱤᱧ ᱛᱟᱲᱟᱢ ᱠᱟᱫᱟ᱾ ᱦᱮᱸ, ᱦᱳᱭ ᱛᱚ, ᱜᱟᱹᱰᱤ ᱨᱮ ᱦᱤᱡᱩᱜ ᱠᱟᱱ ᱛᱟᱞᱮ ᱥᱮ᱾ ᱛᱚ, ᱯᱟᱴᱟᱵᱤᱸᱫᱟᱹ ᱥᱮᱫ ᱞᱤᱧ ᱪᱟᱞᱟᱜ ᱠᱟᱱᱟ ᱟᱨ ᱧᱮᱞᱮᱫ ᱜᱮᱭᱟ ᱯᱮ ᱪᱮᱫ ᱞᱮᱠᱟ ᱞᱟᱭᱤᱱ ᱠᱟᱫᱟ ᱠᱚ ᱜᱟᱹᱰᱤ᱾ ᱛᱚ, ᱟᱹᱞᱤᱧ ᱱᱚᱣᱟ ᱫᱷᱟᱨᱮ ᱛᱮᱞᱤᱧ ᱦᱤᱡᱩᱜ ᱠᱟᱱᱟ, ᱠᱤᱱᱛᱩ ᱵᱟᱹᱞᱤᱧ ᱯᱟᱨᱚᱢ ᱫᱟᱲᱮᱭᱟᱜ ᱠᱟᱱᱟ ᱦᱟᱯᱮ ᱦᱟᱱᱟ ᱥᱮᱫ ᱞᱮᱸᱜᱟ ᱛᱤ ᱫᱷᱟᱨᱮ ᱨᱮᱫᱚ᱾ ᱟᱨ ᱱᱤᱭᱟᱹ ᱫᱷᱟᱣ ᱫᱚ ᱠᱟᱹᱴᱤᱡ ᱦᱟᱱᱮ ᱤᱭᱟᱹ ᱠᱷᱚᱱᱟᱜ ᱜᱮᱠᱚ ᱤᱭᱟᱹᱭᱮᱫᱟ, ᱱᱚᱣᱟ ᱦᱟᱱᱟ ᱥᱤᱞᱫᱟᱹ ᱯᱚᱨᱮ ᱠᱷᱚᱱ ᱜᱮ, ᱢᱟᱱᱮ, ᱜᱟᱹᱰᱤ ᱵᱟᱝ ᱤᱭᱟᱹᱜ ᱠᱟᱱᱟ᱾ ᱢᱟᱱᱮ, ᱦᱚᱸᱜᱼᱚᱭ ᱧᱮᱞᱮᱫ ᱠᱚᱣᱟ ᱯᱮ ᱪᱮᱫ ᱞᱮᱠᱟ ᱠᱚ ᱛᱟᱲᱟᱢ ᱠᱟᱫᱟ᱾ ᱟᱨ ᱱᱚᱣᱟ ᱫᱷᱟᱨᱮ ᱦᱚᱸᱯᱮ ᱧᱮᱞ ᱮᱫᱟ ᱦᱟᱹᱞᱤ ᱦᱟᱹᱲᱭᱟᱹᱨ ᱱᱚᱜᱼᱚᱭ ᱮᱱᱛᱮᱫ ᱪᱟᱥ ᱠᱚ ᱛᱟᱵᱚᱱ ᱪᱮᱫ ᱞᱮᱠᱟ ᱞᱮᱜᱮᱡ ᱞᱮᱜᱮᱡ ᱧᱮᱞᱚᱜ ᱠᱟᱱᱟ, ᱜᱟᱹᱪᱷᱤ ᱦᱳᱲᱳ ᱫᱟᱞᱟᱭ ᱫᱟᱞᱟᱭ᱾ ᱛᱚ ᱟᱵᱚ ᱧᱮᱞ ᱧᱮᱞ ᱛᱮ ᱯᱟᱨᱵᱚᱱ ᱱᱟ ᱯᱟᱨᱚᱢ ᱞᱮᱱᱠᱷᱟᱱ ᱜᱮ, ᱱᱚᱣᱟ ᱯᱟᱴᱟᱵᱤᱸᱫᱟᱹ ᱯᱟᱨᱚᱢ ᱞᱮᱱᱠᱷᱟᱱ ᱜᱮ ᱱᱟᱜ ᱠᱷᱟᱱ ᱟᱵᱚ ᱟᱫᱚ ᱱᱟᱜ ᱠᱷᱟᱱ ᱥᱚᱦᱨᱟᱭ ᱯᱚᱨᱚᱵᱽ ᱥᱮᱴᱮᱨᱚᱜ ᱛᱟᱵᱚᱱᱟ᱾ ᱟᱨ ᱦᱚᱸᱜᱼᱚᱭ ᱛᱚᱨᱟ ᱱᱚᱣᱟ ᱫᱷᱟᱨᱮ ᱧᱮᱞ ᱠᱚᱯᱮ ᱪᱮᱫ ᱞᱮᱠᱟ ᱦᱚᱲ ᱪᱟᱞᱟᱜ ᱠᱟᱱᱟ ᱠᱚ, ᱟᱹᱞᱤᱧ ᱦᱚᱸᱞᱤᱧ ᱛᱟᱲᱟᱢ ᱠᱟᱫᱟᱞᱤᱧ ᱱᱩᱠᱩ ᱛᱚᱨᱟ᱾ ᱫᱚᱢᱮ ᱠᱚ ᱞᱟᱭᱤᱱ ᱠᱟᱫᱟ ᱠᱚ, ᱧᱮᱞᱮᱫ ᱠᱚᱣᱟ ᱯᱮ ᱛᱟᱭᱚᱢ ᱥᱮᱫ ᱦᱚᱸ ᱟᱨ ᱞᱟᱦᱟ ᱥᱮᱫ ᱦᱚᱸ᱾ ᱛᱚ ᱧᱮᱞ ᱫᱟᱯᱮ ᱪᱮᱫ ᱞᱮᱠᱟ ᱜᱟᱹᱰᱤ ᱦᱤᱡᱩᱜ ᱠᱟᱱᱟ᱾ ᱛᱚ ᱴᱳᱴᱳ ᱠᱚᱫᱚ ᱵᱟᱠᱚ ᱪᱟᱞᱟᱣ ᱦᱚᱪᱚᱣᱟᱜ ᱠᱟᱱᱟ ᱢᱟᱱᱮ ᱥᱤᱞᱫᱟᱹ ᱠᱷᱚᱱᱟᱜ ᱫᱚ᱾ ᱢᱚᱴᱚᱨ ᱥᱟᱭᱠᱮᱞ ᱠᱚᱛᱮ ᱪᱟᱞᱟᱣ ᱜᱟᱱᱚᱜ ᱠᱟᱱᱟ, ᱟᱨ ᱱᱚᱣᱟ ᱡᱟᱦᱟᱸ ᱮᱱᱛᱮᱫ ᱯᱩᱱ ᱪᱟᱠᱟ ᱜᱟᱹᱰᱤ ᱠᱚ ᱦᱚᱸᱜᱼᱚᱭ ᱛᱚᱨᱟ ᱧᱮᱞ ᱫᱟᱯᱮ᱾ ᱠᱷᱟᱹᱞᱤ ᱱᱤᱛᱚᱜ ᱫᱚ ᱫᱚᱢᱮ ᱵᱚᱞᱚᱜ ᱠᱟᱱᱟ᱾ ᱜᱚᱴᱟ ᱡᱷᱟᱲᱠᱷᱚᱸᱰ, ᱩᱲᱤᱥᱥᱟ ᱥᱮᱱ ᱠᱷᱚᱱᱟᱜ ᱦᱚᱲ ᱠᱚ ᱦᱤᱡᱩᱜ ᱠᱟᱱᱟ ᱵᱩᱨᱩ ᱵᱩᱨᱩ᱾ ᱟᱨ ᱱᱤᱛᱚᱜ ᱯᱟᱴᱟᱵᱤᱸᱫᱟᱹ ᱨᱮᱱᱟᱜ ᱥᱮᱛᱟᱜ ᱵᱮᱲᱟ ᱫᱚ ᱚᱭᱮᱫᱟᱨ ᱫᱚ ᱟᱹᱰᱤ ᱪᱮᱦᱨᱟ ᱵᱩᱡᱷᱟᱹᱜ ᱠᱟᱱᱟ᱾ ᱱᱚᱝᱠᱟ ᱛᱮᱦᱚᱸ ᱡᱚᱢᱟᱜ ᱠᱚ ᱢᱮᱱᱟᱜᱼᱟ ᱟᱹᱱᱤᱡ᱾ ᱟᱨ ᱱᱚᱣᱟ ᱫᱷᱟᱨᱮ ᱦᱚᱸ ᱧᱮᱞ ᱫᱟᱯᱮ ᱮᱛᱚᱢ ᱠᱚᱭᱮ᱾ ᱱᱚᱝᱠᱟ ᱛᱮᱦᱚᱸ ᱛᱚᱨᱟ ᱫᱷᱤᱨᱤ ᱜᱩᱲᱜᱩ ᱠᱚ ᱟᱹᱜᱩ ᱠᱟᱫᱟ ᱠᱚ᱾ ᱱᱚᱣᱟ ᱫᱚ ᱱᱚᱜᱼᱚᱭ ᱛᱚᱨᱟᱱ ᱜᱮᱴ ᱧᱮᱞ ᱧᱟᱢ ᱫᱟᱵᱚᱱ᱾ ᱛᱚ ᱱᱚᱣᱟ ᱫᱚ ᱧᱮᱞ, ᱥᱟᱢᱟᱝ ᱥᱮᱫ ᱪᱚᱞᱚᱧ ᱩᱫᱩᱜ ᱟᱯᱮ ᱟᱠᱟᱱ ᱛᱟᱵᱚᱱᱟ, ᱱᱚᱣᱟ ᱫᱚ ᱜᱮᱴ ᱠᱟᱱᱟ᱾ ᱟᱨ ᱪᱮᱫ ᱞᱮᱠᱟ ᱞᱚᱥᱚᱫ ᱟᱠᱟᱱᱟ, ᱛᱚ ᱚᱱᱠᱟ ᱛᱚ ᱵᱟᱝ, ᱚᱠᱟ ᱥᱮᱫ ᱞᱮᱠᱟᱛᱮ ᱠᱚ ᱞᱟᱹᱭ ᱮᱫᱟ, ᱦᱟᱯᱮ ᱱᱟᱜ ᱠᱷᱟᱱ ᱱᱩᱠᱩ ᱯᱩᱞᱤᱥ ᱯᱨᱚᱥᱟᱥᱚᱱ ᱠᱚ ᱱᱚᱰᱮ ᱢᱮᱱᱟᱜ ᱠᱚᱣᱟ, ᱛᱚ ᱚᱱᱠᱟᱛᱮ ᱪᱟᱞᱟᱣ ᱦᱩᱭᱩᱜᱼᱟ ᱦᱟᱸᱜ ᱠᱷᱟᱱ᱾ ᱟᱨ ᱪᱚᱞᱚ ᱛᱟᱦᱚᱞᱮ ᱚᱱᱛᱮ ᱜᱮ ᱛᱟᱲᱟᱢ ᱦᱩᱭᱩᱜ ᱠᱟᱱᱟ, ᱱᱚᱰᱮ ᱫᱚ ᱵᱟᱠᱚ ᱵᱚᱞᱚ ᱦᱚᱪᱚᱣᱟᱜ ᱠᱟᱱᱟ ᱞᱟᱹᱭ ᱫᱟᱠᱚ᱾ ᱚᱱᱟ ᱞᱟᱦᱟᱨᱮ ᱢᱤᱫᱴᱟᱝ ᱜᱮᱴ ᱢᱮᱱᱟᱜᱼᱟ ᱟᱹᱱᱤᱡ᱾ ᱜᱮᱴ ᱫᱚ ᱵᱟᱨᱭᱟ ᱯᱮᱭᱟ ᱢᱮᱱᱟᱜᱼᱟ, ᱢᱮᱱᱠᱷᱟᱱ ᱫᱚ ᱡᱷᱚᱛᱚ ᱜᱮᱴ ᱛᱮ ᱵᱟᱠᱚ ᱵᱚᱞᱚ ᱦᱚᱪᱚᱣᱟᱜ ᱠᱟᱱᱟ᱾ ᱱᱚᱝᱠᱟᱛᱮ ᱧᱮᱞ ᱫᱟᱵᱚᱱ ᱱᱚᱜᱼᱚᱭ ᱛᱚᱨᱟᱝ ᱪᱮᱫ ᱞᱮᱠᱟ ᱦᱚᱲ, ᱮᱠᱟ ᱵᱩᱨᱩ ᱵᱩᱨᱩ ᱦᱚᱲ ᱧᱮᱞᱮᱫ ᱠᱚᱣᱟ ᱯᱮ, ᱠᱚᱴᱷᱤᱱ ᱠᱚ ᱡᱟᱣᱨᱟ ᱠᱟᱱᱟ ᱱᱤᱭᱟᱹ ᱫᱚᱢ ᱫᱚ᱾ ᱱᱚᱜᱼᱚᱭ ᱛᱚᱨᱟᱝ ᱱᱚᱣᱟᱴᱟᱜ ᱜᱮᱴ ᱛᱮ ᱱᱟᱜ ᱞᱤᱧ ᱵᱚᱞᱚᱱ ᱠᱟᱱᱟ ᱟᱨᱠᱤ᱾ ᱜᱮᱴ ᱫᱚ ᱯᱮ ᱴᱷᱮᱡ ᱠᱚ ᱵᱮᱱᱟᱣ ᱠᱟᱫᱟ, ᱢᱮᱱᱠᱷᱟᱱ ᱚᱱᱟ ᱜᱮᱴ ᱫᱚ ᱠᱟᱹᱴᱤᱡ ᱨᱚᱦᱚᱲ ᱜᱮᱭᱟ᱾ ᱛᱚ ᱱᱚᱜᱼᱚᱭ ᱛᱚᱨᱟᱝ ᱧᱮᱞ ᱫᱟᱯᱮ, ᱱᱚᱜᱼᱚᱭ ᱛᱚᱨᱟᱝ ᱜᱮᱴ᱾ ᱛᱚ ᱱᱚᱣᱟ ᱜᱮᱴ ᱛᱮᱞᱤᱧ ᱵᱚᱞᱚᱱ ᱠᱟᱱᱟᱞᱤᱧ᱾ ᱱᱚᱜᱼᱚᱭ ᱛᱚᱨᱟᱝ᱾ ᱛᱚ ᱛᱮᱦᱮᱧᱟᱜ ᱦᱚᱸ ᱚᱱᱠᱟ ᱨᱤᱢᱤᱞ ᱨᱤᱢᱤᱞ ᱫᱚ ᱧᱮᱞᱚᱜ ᱠᱟᱱᱟ ᱟᱨᱠᱤ᱾ ᱟᱨ ᱞᱮᱸᱜᱟ ᱫᱚ ᱵᱚᱱ ᱧᱮᱞᱮᱫ ᱠᱚᱣᱟ, ᱱᱚᱣᱟ ᱮᱱᱛᱮ ᱟᱵᱚᱣᱟᱜ ᱯᱨᱚᱥᱟᱥᱚᱱ ᱠᱚ ᱱᱚᱰᱮ ᱢᱮᱱᱟᱜ ᱠᱚᱣᱟ ᱥᱟᱢᱟᱝ ᱨᱮ᱾ ᱟᱨ ᱟᱵᱚ ᱱᱚᱣᱟ ᱵᱤᱨ ᱡᱟᱠᱟᱛ ᱨᱮᱱ ᱨᱩᱥᱤᱠᱟ ᱠᱚᱲᱟ ᱠᱩᱲᱤ ᱠᱚᱴᱷᱮᱱ ᱱᱮᱦᱚᱨ ᱛᱟᱦᱮᱱ ᱠᱟᱱᱟ, ᱟᱵᱚᱣᱟᱜ ᱯᱚᱨᱚᱵᱽ ᱮᱱᱮᱡ ᱥᱮᱨᱮᱧ ᱟᱨᱚ ᱦᱚᱲ ᱞᱮᱠᱟ ᱵᱚᱱ ᱮᱛᱚᱦᱚᱵᱟ᱾ ᱚᱱᱟ ᱞᱟᱹᱜᱤᱫ ᱛᱮ ᱥᱟᱱᱟᱢ ᱠᱚ ᱢᱟ ᱢᱟᱴᱷᱮ ᱵᱮᱨᱮᱫ ᱠᱟᱛᱮ ᱦᱤᱡᱩᱜ ᱛᱟᱵᱚᱱ ᱯᱮ᱾ ᱥᱟᱱᱛᱟᱲ ᱥᱚᱢᱟᱡᱽ ᱨᱮ ᱦᱟᱨᱟ ᱵᱩᱨᱩ ᱵᱚᱱ ᱡᱚᱦᱟᱨ᱾ ᱯᱚᱨᱚᱵᱽ ᱮᱱᱮᱡ ᱠᱚᱯᱮ ᱨᱩᱥᱤᱠᱟ ᱠᱚᱲᱟ ᱠᱚᱴᱷᱮᱱ ᱱᱮᱦᱚᱨ ᱟᱨᱫᱟᱥ ᱛᱟᱦᱮᱱ ᱠᱟᱱᱟ, ᱱᱚᱣᱟ ᱟᱵᱚᱣᱟᱜ ᱟᱠᱷᱲᱟ ᱫᱚ ᱡᱚᱛᱚ ᱪᱚᱞᱚ ᱠᱷᱟᱱ ᱱᱤᱛᱚᱜ ᱫᱚ ᱱᱚᱣᱟ ᱢᱚᱱᱫᱤᱨ ᱥᱮᱫ ᱪᱟᱞᱟᱜ ᱦᱩᱭᱩᱜ ᱠᱟᱱᱟ᱾ ᱟᱨ ᱱᱚᱣᱟ ᱫᱷᱟᱨᱮ ᱛᱮᱵᱚᱱ ᱧᱮᱞ ᱮᱫᱟ ᱵᱟᱡᱟᱨ ᱠᱚ ᱚᱠᱟ ᱞᱮᱠᱟ᱾ ᱦᱮᱸ? ᱢᱟ ᱦᱟᱛᱟᱣ ᱢᱮ᱾ ᱡᱩᱲᱤ ᱢᱮᱛᱟᱜ ᱢᱮ᱾ ᱱᱚᱰᱮ ᱦᱟᱛᱟᱣ ᱦᱩᱭ ᱞᱮᱱ ᱜᱮ ᱦᱟᱯᱮ᱾ ᱦᱮᱸ? ᱠᱚᱛᱚ ᱠᱚᱨᱮ? ᱱᱟᱨᱠᱮᱞ ᱠᱚᱛᱚ? 40 ᱴᱟᱠᱟ᱾ এই, হ্যাঁ। এই বেলপাতা দাও। 20। ᱛᱤᱱᱟᱹᱜ ᱠᱟᱛᱮ ᱠᱟᱭᱨᱟ ᱫᱚ? ᱛᱚ ᱱᱚᱣᱟ ᱠᱚ, ᱦᱮᱸ? ᱱᱚᱣᱟ ᱚᱴᱟ ᱞᱟᱜᱩᱱ᱾ ᱛᱟᱦᱞᱮ ᱱᱚᱜᱼᱚ ᱱᱚᱣᱟ ᱵᱚᱸᱜᱟ ᱞᱟᱹᱜᱤᱫ ᱱᱟᱜ ᱦᱟᱛᱟᱣ ᱦᱩᱭᱩᱜ ᱠᱟᱱᱟ᱾ ᱵᱮᱥᱤ ᱫᱤᱛᱮ ᱦᱚᱵᱮ ᱱᱟ᱾ 30 ᱴᱟᱠᱟ, 100 ᱴᱟᱠᱟ, ᱛᱤᱱᱟᱹᱜ ᱵᱚᱞᱮ ᱪᱚᱞᱞᱤᱥ ᱴᱟᱠᱟ᱾ ফুলটা দাও, ফুল। বলছি, ওইটাতে জবা দিন। দেওয়া আছে তো? দেওয়া আছে? ও, ঠিক আছে। ধরুন, দিদি। এদিকে জুতো খুলে দিলেন। ᱱᱚᱜᱼᱚᱭ ᱡᱩᱛᱟᱹ ᱞᱟᱲᱟ ᱢᱮ ᱫᱮᱞᱟ᱾ ᱱᱚᱛᱮ ᱠᱚᱭᱚᱜ ᱢᱮ᱾ ᱥᱴᱮᱡ ᱨᱮ ᱵᱟᱨᱭᱟ ᱯᱮᱭᱟ ᱵᱷᱚᱞᱮᱱᱴᱤᱭᱟᱨ ᱵᱟᱹᱱᱩᱜ ᱠᱚᱣᱟ᱾ ᱪᱮᱫᱟᱜ ᱥᱮ ᱟᱵᱚᱨᱮᱱ ᱱᱮᱣᱛᱟ ᱯᱮᱲᱟ ᱢᱟᱹᱱᱟᱱ ᱯᱮᱲᱟ ᱠᱤᱪᱷᱩ ᱠᱚ ᱦᱤᱡᱩᱜ ᱠᱟᱱ ᱛᱟᱵᱚᱱᱟ ᱮᱵᱚᱝ ᱠᱚ ᱥᱚᱦᱚᱨ ᱥᱮᱴᱮᱨ ᱟᱠᱟᱱᱟ᱾ ᱩᱱᱠᱩ ᱠᱚ ᱛᱮᱦᱮᱧᱟᱜ ᱟᱠᱷᱲᱟ ᱨᱮᱵᱚᱱ ᱟᱛᱟᱝ ᱫᱟᱨᱟᱢ ᱠᱚᱣᱟ᱾ ᱟᱵᱚ ᱩᱥᱟᱹᱨᱟ ᱥᱟᱺᱦᱤᱡ ᱵᱷᱚᱞᱮᱱᱴᱤᱭᱟᱨ ᱠᱚᱲᱟ ᱠᱚ ᱥᱴᱮᱡ ᱛᱮ ᱠᱳᱞ ᱠᱚᱣᱟ᱾ ᱢᱮᱫ ᱨᱟᱠᱟᱵ ᱦᱚᱪᱚ᱾ ᱥᱟᱱᱟᱢ ᱧᱮᱧᱮᱞᱤᱭᱟᱹ ᱥᱚᱢᱤᱛᱤ ᱟᱵᱚ ᱮᱦᱚᱵ ᱨᱮ ᱡᱟᱣ ᱥᱮᱨᱢᱟ ᱞᱮᱠᱟᱜᱮ ᱱᱮᱥ ᱥᱟᱨᱦᱟᱣ, ᱞᱟᱥᱟᱲᱦᱮᱫ ওইটা, ওই তো আরেকটা আছে। ᱢᱳᱵᱟᱭᱤᱞ ᱯᱷᱳᱱ, ᱥᱳᱱᱟ ᱪᱮᱱ, ᱨᱤᱝ, ᱚᱱᱟ ᱠᱚ ᱥᱟᱵᱫᱷᱟᱱ ᱨᱮ ᱛᱟᱦᱮᱱ ᱛᱟᱵᱚᱱ ᱯᱮ, ᱵᱤᱥᱮᱥ ᱠᱚᱨᱮ ᱟᱭᱳ ᱦᱚᱲ ᱠᱚ᱾ ᱤᱧ ᱦᱚᱸ ᱵᱟᱹᱧ ᱢᱮᱱᱟ, ᱚᱵᱷᱤᱜᱽᱜᱚᱛᱟ ᱧᱮᱞ ᱠᱟᱱᱟ, ᱚᱱᱟ ᱠᱚ ᱵᱮᱥᱤ ᱯᱚᱨᱤᱢᱟᱱ ᱦᱩᱭᱩᱜ ᱠᱟᱱᱟ᱾ ᱱᱚᱣᱟ ᱵᱷᱤᱲ ᱢᱚᱫᱽᱫᱷᱮ ᱨᱮ ᱚᱠᱚᱭ ᱚᱠᱟ ᱞᱮᱠᱟᱱᱟᱜ ᱩᱫᱽᱫᱮᱥᱥᱚ ᱠᱟᱛᱮ ᱠᱚ ᱥᱮᱴᱮᱨ ᱟᱠᱟᱱᱟ, ᱚᱱᱟ ᱞᱟᱹᱜᱤᱫ ᱛᱮ ᱯᱩᱞᱤᱥ ᱯᱨᱚᱥᱟᱥᱚᱱ, ᱠᱚᱢᱤᱴᱤ ᱵᱷᱚᱞᱮᱱᱴᱤᱭᱟᱨ ᱦᱮᱱᱟᱜ ᱠᱚ ᱨᱮᱦᱚᱸ, ᱚᱱᱟ ᱜᱮᱴ ᱨᱮ ᱥᱚᱢᱚᱥᱥᱟ ᱦᱩᱭ ᱫᱟᱲᱮᱭᱟᱜᱼᱟ᱾ ᱚᱱᱟᱛᱮ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ ᱴᱷᱮᱱ ᱱᱮᱦᱚᱨ, ᱟᱯᱮ ᱫᱚ ᱟᱯᱟᱱ ᱟᱹᱯᱤᱱ ᱦᱩᱭ ᱛᱟᱵᱚᱱᱟ᱾ মধ্যে অসৎ কিছু উদ্দেশ্য নিয়ে কিছু দর্শনার্থী আমাদের মেলাতে এসে থাকেন। ওনাদের উদ্দেশ্যে বলি, যদি আপনারা কোনো মতে ধরা পড়েন, আমাদের যথাযথ আইন ব্যবস্থা নেওয়া হবে। ᱱᱚᱜᱼᱚᱭ ᱛᱟᱨᱟᱝ ᱵᱚᱸᱜᱟ ᱮᱢ ᱦᱩᱭᱱᱟ, ᱵᱚᱸᱜᱟ᱾ ᱟᱨ ᱱᱚᱰᱮ ᱵᱷᱳᱭᱨᱳᱵ ᱵᱟᱵᱟ ᱛᱷᱟᱱ ᱨᱮ ᱵᱚᱸᱜᱟ ᱮᱢ ᱦᱩᱭᱱᱟ᱾ ᱟᱨ ᱪᱚᱞᱚ ᱱᱟᱜ ᱠᱷᱟᱱ ᱟᱨ ᱧᱮᱞᱟᱵᱚᱱ ᱚᱱᱛᱮ ᱨᱮ᱾ ᱱᱤᱛᱚᱜ ᱫᱚ ᱠᱟᱹᱴᱤᱡ ᱡᱚᱢ ᱦᱩᱭᱩᱜᱼᱟ ᱟᱨᱠᱤ᱾ এবং মেলা উপভোগকারীদের উদ্দেশ্যে এটাই বলবো, আপনারা সাবধান থাকবেন। ᱪᱚᱞᱚ, ᱤᱧ ᱛᱩᱞᱟᱹᱣ ᱛᱟᱢᱟᱧ ᱚᱱᱛᱮ᱾ ᱪᱚᱞᱚ, ᱱᱤᱛᱚᱜ ᱫᱚ ᱟᱬᱜᱚ ᱦᱩᱭᱩᱜ ᱠᱟᱱᱟ ᱱᱟᱜ, ᱦᱮᱸ? ᱱᱚᱜᱼᱚᱭ ᱛᱟᱨᱟᱝ ᱱᱚᱝᱠᱟ ᱛᱟᱵᱚ ᱫᱷᱩᱲᱤ ᱚᱛ ᱠᱟᱱᱟ᱾ ᱟᱨ ᱪᱚᱞᱚ ᱱᱟᱜ ᱠᱷᱟᱱ ᱟᱫᱚ ᱟᱬᱜᱚ ᱦᱩᱭᱩᱜ ᱠᱟᱱᱟ᱾ ᱧᱮᱞ ᱥᱟᱸᱜᱮ ᱦᱚᱪᱚ ᱠᱚᱢᱟ, ᱱᱟᱭᱛᱮ ᱱᱟᱯᱟᱭ ᱛᱮᱵᱚᱱ ᱧᱮᱞ ᱦᱚᱪᱚ ᱠᱚᱢᱟ, ᱧᱮᱞ ᱥᱟᱸᱜᱮ ᱦᱚᱪᱚ ᱠᱚᱢᱟ᱾ ᱟᱵᱚᱱ ᱟᱹᱵᱤᱱᱟᱜ ᱫᱩᱠ ᱨᱮ ᱥᱚᱦᱚᱨ ᱥᱮᱴᱮᱨᱚᱜ ᱢᱟᱵᱚᱱ᱾ ᱱᱚᱣᱟ ᱜᱮ ᱟᱵᱚᱣᱟᱜ ᱨᱟᱡᱩ ᱠᱤᱥᱠᱩ ᱟᱨ ᱥᱩᱥᱤᱞ ᱥᱚᱨᱮᱱ, ᱟᱵᱮᱱ ᱩᱪᱤᱛ ᱪᱤᱨ ᱠᱚ ᱥᱮᱴᱮᱨ ᱠᱟᱛᱮ᱾ ᱪᱚᱞᱚ, ᱱᱚᱰᱮ ᱫᱚ ᱛᱤᱨᱭᱳ ᱠᱚ ᱟᱹᱜᱩ ᱠᱟᱫᱟ, ᱛᱤᱨᱭᱳ᱾ যে সমস্ত আমন্ত্রিত অতিথিবৃন্দদের অনুরোধ জানাবো, আপনারা যদি মাঠের মধ্যে এসে থাকেন, মেলার মধ্যে এসে থাকেন, আপনাদের সংরক্ষিত আসনে আসন গ্রহণ করার জন্য। ᱱᱚᱜᱼᱚᱭ ᱛᱟᱨᱟᱝ ᱛᱤᱨᱭᱳ᱾ আপনারা যদি মেলার মধ্যে এসে থাকেন, আপনারা মঞ্চে এসে আপনাদের মঞ্চে অলঙ্কৃত আসন ᱛᱚ, ᱛᱤᱨᱭᱳ ᱦᱟᱛᱟᱣ ᱦᱩᱭᱩᱜ ᱞᱟᱹᱜᱤᱫ᱾ আসন গ্রহণ করার জন্য অনুরোধ করা হচ্ছে। ᱟᱢ ᱫᱚ ᱵᱟᱪᱷᱟᱣ ᱢᱮ᱾ ᱥᱤᱛᱟᱹᱨᱟᱱᱤ ᱦᱟᱸᱥᱫᱟ ᱚᱯᱷᱤᱥᱤᱭᱟᱞ᱾ ᱟᱪᱪᱷᱟ, ᱥᱤᱛᱟᱹᱨᱟᱱᱤ ᱦᱟᱸᱥᱫᱟ᱾ ᱱᱚᱰᱮ ᱧᱟᱯᱟᱢ ᱦᱩᱭ ᱠᱟᱱᱟ᱾ ᱦᱳᱭ, ᱧᱟᱯᱟᱢ ᱦᱩᱭ ᱠᱟᱱᱟ᱾ ᱟᱨ ᱢᱚᱞᱚ ᱵᱷᱞᱚᱜ ᱵᱮᱱᱟᱣ ᱠᱟᱱᱟ ᱱᱚᱰᱮ᱾ ᱡᱟᱭᱦᱳᱠ, ᱯᱟᱹᱦᱤᱞᱟ ᱧᱟᱯᱟᱢ ᱦᱩᱭ ᱠᱟᱱᱟ᱾ ᱟᱨ ᱟᱹᱞᱤᱧ ᱫᱚ ᱱᱟᱦᱟᱜ ᱵᱞᱚᱜᱟᱨ ᱫᱚ ᱱᱤᱛᱚᱜ ᱱᱟᱣᱟ ᱜᱮᱞᱤᱧ ᱮᱦᱚᱵᱮᱜᱼᱟ, ᱛᱮᱦᱮᱧ ᱜᱮ᱾ ᱟᱪᱪᱷᱟ, ᱪᱮᱫ ᱦᱩᱭᱩᱜ ᱠᱟᱱᱟ? ᱪᱮᱫ ᱦᱩᱭᱩᱜ ᱠᱟᱱᱟ? ᱦᱚᱸ, ᱡᱚᱦᱟᱨ ᱜᱮ᱾ ᱴᱩᱰᱩ ᱤᱱᱴᱟᱨᱱᱮᱴ ᱤᱭᱟᱹ ᱱᱚᱨᱮᱱ ᱢᱟᱱᱰᱤ ᱡᱟᱶᱟᱭ ᱜᱚᱢᱠᱮ᱾ ᱚ, ᱱᱚᱨᱮᱱ᱾ ᱟᱪᱪᱷᱟ, ᱟᱪᱪᱷᱟ᱾ ᱡᱟᱭᱦᱳᱠ, ᱟᱫᱚ ᱱᱚᱰᱮ ᱫᱚ ᱧᱟᱯᱟᱢ ᱦᱩᱭᱩᱜ ᱜᱮᱭᱟ᱾ ᱟᱫᱚ ᱛᱤᱨᱭᱳ ᱱᱟᱜ ᱦᱟᱛᱟᱣ ᱦᱩᱭᱩᱜ ᱞᱟᱹᱜᱤᱫ ᱟᱨᱠᱤ᱾ ᱛᱚ ᱪᱮᱫ ᱱᱟᱦᱟᱜ ᱢᱮᱱ ᱥᱟᱱᱟᱭᱮᱫ ᱠᱟᱱᱟ, ᱟᱵᱚ ᱵᱷᱤᱰᱤᱭᱳ ᱥᱟᱢᱟᱝ ᱫᱷᱟᱨᱮ ᱨᱮᱱᱟᱜ ᱟᱵᱚ ᱵᱚᱱ ᱧᱮᱞ ᱫᱟᱲᱮᱭᱟᱜᱼᱟ, ᱱᱚᱣᱟ ᱵᱷᱤᱰᱤᱭᱳ ᱩᱫᱩᱜ ᱟᱯᱮ ᱠᱟᱱ ᱛᱟᱵᱚᱱᱟ, ᱡᱟᱦᱟᱸ ᱦᱟᱱᱛᱮ ᱥᱟᱢᱟᱝ ᱥᱮᱫ ᱧᱮᱞᱚᱜ ᱠᱟᱱᱟ, ᱚᱱᱟ ᱫᱷᱟᱨᱮ ᱫᱚ ᱱᱟᱜ ᱵᱟᱥ ᱫᱚ ᱵᱟᱝ ᱛᱟᱦᱮᱸ ᱠᱟᱱ ᱛᱟᱦᱮᱸᱫ᱾ ᱦᱟᱱᱟ ᱮᱠᱫᱚᱢ ᱦᱟᱱᱟ ᱥᱟᱭᱤᱰ ᱨᱮ ᱵᱟᱥ ᱛᱟᱦᱮᱱ ᱠᱟᱱ ᱛᱟᱦᱮᱸᱫ, ᱠᱤᱱᱛᱩ ᱱᱤᱭᱟᱹ ᱫᱚᱢ ᱫᱚ ᱱᱟᱜ ᱠᱷᱟᱱ ᱟᱫᱚ ᱵᱟᱥ ᱠᱚ ᱱᱚᱣᱟ ᱫᱚᱠᱚ ᱫᱚᱦᱚ ᱠᱟᱫᱟ, ᱮᱱᱮᱡ ᱨᱮᱱᱟᱜ ᱡᱟᱭᱜᱟ ᱫᱚ ᱮᱠᱫᱚᱢ ᱥᱟᱢᱟᱝ ᱥᱮᱫ ᱢᱮᱱᱟᱜᱼᱟ᱾ ᱟᱨ ᱛᱮᱦᱮᱧ ᱫᱚ ᱱᱟᱜ ᱠᱷᱟᱱ ᱚᱭᱮᱫᱟᱨ ᱫᱚ ᱴᱷᱤᱠ ᱜᱮ ᱵᱩᱡᱷᱟᱹᱜ ᱠᱟᱱᱟ, ᱛᱚ ᱫᱟᱜ ᱡᱟᱹᱲᱤ ᱫᱚ ᱱᱟᱜ ᱦᱚᱭᱛᱳ ᱵᱟᱝ ᱦᱮᱡ ᱞᱮᱱᱠᱷᱟᱱ ᱜᱮ ᱵᱷᱟᱜᱮᱜᱼᱟ᱾ ᱟᱹᱰᱤ ᱡᱟᱭᱜᱟ ᱠᱷᱚᱱᱟᱜ ᱮᱱᱛᱮ ᱠᱚ ᱦᱚᱲ ᱠᱚ ᱦᱮᱡ ᱟᱠᱟᱱ ᱛᱟᱵᱚᱱᱟ ᱮᱱᱛᱮ ᱥᱚᱵ ᱫᱚ᱾ ᱟᱨ ᱪᱮᱫ ᱧᱩᱛᱩᱢ ᱵᱞᱚᱜ ᱨᱮᱱᱟᱜ? ᱟᱹᱞᱤᱧᱟᱜ ᱴᱩᱰᱩ ᱮᱱᱴᱟᱨᱴᱮᱱᱢᱮᱱᱴ᱾ ᱟᱪᱪᱷᱟ, ᱴᱩᱰᱩ ᱮᱱᱴᱟᱨᱴᱮᱱᱢᱮᱱᱴ, ᱱᱩᱭ ᱛᱷᱚᱨᱟᱱ ᱜᱚᱢᱠᱮ ᱵᱚᱱ ᱧᱮᱞᱮ ᱠᱟᱱᱟ᱾ ᱛᱚ ᱱᱟᱣᱟ ᱜᱮ ᱱᱟᱜ ᱪᱮᱱᱮᱞ ᱮ ᱡᱷᱤᱡ ᱫᱟ, ᱟᱨ ᱱᱩᱭᱟᱜ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱧᱮᱞ ᱛᱟᱭ ᱛᱟᱵᱚᱱ ᱯᱮ, ᱱᱟᱣᱟ ᱱᱟᱣᱟ ᱵᱷᱤᱰᱤᱭᱳ ᱠᱚᱭ ᱮᱢᱟ ᱪᱮᱫ ᱞᱮᱠᱟ᱾ ᱟᱯᱞᱳᱰ ᱟᱹᱞᱤᱧ ᱱᱟᱦᱟᱜ ᱟᱹᱞᱤᱧ ᱦᱚᱸ ᱚᱱᱠᱟ ᱜᱮ᱾ ᱦᱳᱭ, ᱦᱳᱭ, ᱦᱳᱭ᱾ ᱡᱟᱭᱦᱳᱠ, ᱫᱷᱮᱭᱟᱱ ᱠᱟᱛᱮ ᱟᱯᱮ ᱦᱚᱸ ᱤᱭᱟᱹᱭ ᱛᱟᱵᱚᱱ ᱯᱮ, ᱟᱞᱮᱭᱟᱜ ᱡᱮᱢᱚᱱ ᱪᱮᱱᱮᱞ ᱟᱜᱮ ᱵᱟᱲᱦᱟᱜ ᱛᱟᱞᱮ ᱢᱟ, ᱚᱱᱟ ᱜᱮᱞᱮ ᱟᱥᱟᱭᱮᱫᱼᱟ᱾ ᱟᱨ ᱟᱹᱞᱤᱧ ᱫᱚ ᱱᱚᱣᱟ ᱢᱮᱱ ᱜᱟᱱᱚᱜᱼᱟ, ᱱᱤᱛᱚᱜ ᱱᱟᱣᱟ ᱜᱮᱞᱤᱧ ᱮᱦᱚᱵᱮᱜᱼᱟ ᱱᱚᱣᱟ ᱴᱩᱰᱩ ᱮᱱᱴᱟᱨᱴᱮᱱᱢᱮᱱᱴ ᱨᱮ ᱪᱮᱱᱮᱞ ᱱᱟᱜ᱾ ᱟᱫᱚ ᱚᱱᱟᱛᱮ ᱟᱯᱮ ᱴᱷᱮᱱ ᱞᱤᱧ ᱟᱥᱟᱜᱼᱟ, ᱟᱯᱮ ᱟᱹᱞᱤᱧᱟᱜ ᱱᱚᱣᱟ ᱴᱩᱰᱩ ᱮᱱᱴᱟᱨᱴᱮᱱᱢᱮᱱᱴ ᱨᱮ ᱪᱮᱱᱮᱞ ᱨᱮ ᱥᱟᱵᱥᱠᱨᱟᱭᱤᱵ ᱯᱮ, ᱞᱟᱭᱤᱠ ᱯᱮ, ᱟᱨ ᱢᱟᱱᱮ ᱪᱮᱫ ᱞᱤᱧ ᱢᱮᱱᱟ? ᱧᱮᱞ ᱯᱮ, ᱧᱮᱞ ᱯᱮ, ᱥᱟᱱᱟᱢ ᱦᱚᱲ ᱧᱮᱞ ᱯᱮ᱾ ᱦᱳᱭ, ᱥᱟᱱᱟᱢ ᱦᱚᱲ ᱧᱮᱞ ᱯᱮ, ᱥᱮᱭᱟᱨ ᱛᱟᱵᱚᱱ ᱯᱮ, ᱡᱟᱛᱮ ᱟᱵᱚᱣᱟᱜ ᱪᱮᱱᱮᱞ ᱠᱟᱹᱡ ᱢᱟᱲᱟᱝ ᱥᱮᱫ ᱵᱟᱲᱦᱟᱜ ᱢᱟ᱾ ᱵᱟᱲᱦᱟᱜ ᱢᱟ, ᱟᱨ ᱱᱩᱭ ᱦᱳᱭ᱾ ᱫᱤᱫᱤ ᱥᱟᱞᱟᱜ ᱛᱮᱦᱮᱧ ᱟᱹᱰᱤ ᱧᱟᱯᱟᱢ ᱦᱩᱭᱱᱟ ᱥᱚᱝᱡᱳᱜᱽ ᱨᱮᱜᱮ, ᱟᱨ ᱫᱤᱫᱤ ᱦᱚᱸ ᱟᱹᱰᱤ ᱞᱤᱧ ᱥᱟᱨᱦᱟᱣᱮᱭᱟ᱾ ᱦᱮᱸ, ᱱᱩᱭᱟᱜ ᱪᱮᱱᱮᱞ ᱛᱟᱭ ᱦᱚᱸ ᱥᱟᱵᱥᱠᱨᱟᱭᱤᱵ ᱯᱮ, ᱧᱮᱞ ᱯᱮ, ᱞᱟᱭᱤᱠ ᱛᱟᱵᱚᱱ ᱯᱮ᱾ ᱦᱮᱸ᱾ ᱤᱱᱟᱹ ᱜᱮᱞᱤᱧ ᱢᱮᱱᱟ᱾ ᱦᱮᱸ᱾ ᱟᱨ ᱱᱚᱣᱟ ᱯᱟᱛᱟ ᱨᱮ ᱛᱮᱦᱮᱧ ᱫᱚ ᱡᱚᱵᱚᱨᱡᱚᱥᱛ ᱵᱷᱤᱲ ᱢᱮᱱᱟᱜᱼᱟ᱾ ᱦᱳᱭ᱾ ᱟᱞᱮ ᱠᱚ ᱥᱟᱱᱟᱢ ᱧᱮᱞ ᱠᱟᱛᱮ ᱟᱹᱰᱤ ᱦᱟᱦᱟᱲᱟ ᱜᱮᱞᱮ ᱵᱩᱡᱷᱟᱹᱣᱮᱜᱼᱟ᱾ ᱱᱩᱱᱟᱹᱜ ᱞᱚᱥᱚᱫ ᱟᱠᱟᱱᱟ ᱱᱚᱣᱟ ᱤᱭᱟᱹ, ᱮᱱᱛᱮ ᱨᱮᱦᱚᱸ ᱢᱟᱱᱮ ᱫᱚᱨᱥᱚᱠ ᱨᱮᱭᱟᱜ ᱠᱟᱹᱢᱤ ᱫᱚ ᱵᱟᱹᱪᱩᱜᱼᱟ᱾ ᱛᱚ ᱚᱠᱟ ᱠᱷᱚᱱ ᱯᱮ ᱦᱮᱡ ᱠᱟᱱᱟ? ᱚᱠᱟ ᱟᱞᱮ ᱫᱚ ᱡᱟᱢᱥᱮᱫᱽᱯᱩᱨ᱾ ᱟᱪᱪᱷᱟ, ᱴᱟᱴᱟ ᱡᱟᱢᱥᱮᱫᱽᱯᱩᱨ ᱠᱷᱚᱱ ᱯᱮ ᱦᱮᱡ ᱠᱟᱱᱟ᱾ ᱟᱨ ᱛᱤᱱᱟᱹᱜ ᱜᱟᱱ ᱯᱮ ᱦᱮᱡ ᱠᱟᱱᱟ ᱵᱟᱥ ᱛᱮ? ᱟᱞᱮ ᱯᱟᱸᱪ ᱡᱚᱱ ᱢᱮᱱᱟᱜ ᱞᱮᱭᱟ, ᱟᱞᱮ ᱵᱳᱞᱮᱨᱳ ᱛᱮᱞᱮ ᱦᱮᱡ ᱟᱠᱟᱱᱟ᱾ ᱟᱪᱪᱷᱟ, ᱵᱳᱞᱮᱨᱳ ᱛᱮᱠᱚ ᱦᱮᱡ ᱠᱟᱱᱟ, ᱫᱚ ᱴᱟᱴᱟ ᱵᱟᱡᱟᱨ ᱠᱷᱚᱱ ᱠᱚ ᱥᱮᱴᱮᱨ ᱟᱠᱟᱱ ᱛᱟᱵᱚᱱᱟ᱾ ᱦᱮᱸ᱾ ᱟᱨ ᱱᱩᱭ ᱜᱚᱢᱠᱮ ᱦᱚᱸ ᱡᱟᱦᱟᱸ ᱪᱮᱱᱮᱞ ᱮ ᱞᱟᱹᱭ ᱠᱮᱫ ᱛᱟᱭᱟ, ᱴᱩᱰᱩ ᱮᱱᱴᱟᱨᱴᱮᱱᱢᱮᱱᱴ᱾ ᱴᱩᱰᱩ ᱮᱱᱴᱟᱨᱴᱮᱱᱢᱮᱱᱴ᱾ ᱟᱨ ᱧᱮᱞ ᱛᱟᱭ ᱯᱮ, ᱥᱟᱨᱦᱟᱣ ᱛᱟᱭ ᱯᱮ ᱥᱟᱱᱟᱢ ᱠᱚᱛᱮ᱾ ᱟᱨ ᱱᱚᱣᱟ ᱟᱵᱚ ᱱᱚᱣᱟ ᱮᱱᱛᱮᱫ ᱦᱮᱡ ᱟᱠᱟᱱᱟ ᱠᱚ ᱱᱚᱣᱟ ᱥᱤᱞᱫᱟᱹ ᱯᱟᱛᱟ᱾ ᱢᱚᱡᱽ ᱢᱚᱡᱽ ᱠᱚ ᱧᱮᱞ ᱢᱟ, ᱨᱟᱹᱥᱠᱟᱹ ᱯᱷᱩᱨᱛᱤ ᱢᱟᱠᱚ ᱟᱨ ᱪᱟᱞᱟᱜ ᱟᱠᱚ ᱱᱟᱯᱟᱭ ᱛᱤ ᱡᱟᱸᱜᱟ ᱠᱟᱛᱮ, ᱢᱮᱲᱦᱮᱫ ᱛᱤ ᱢᱮᱲᱦᱮᱫ ᱡᱟᱸᱜᱟ ᱠᱚ ᱨᱩᱣᱟᱹᱲᱟ᱾ ᱟᱵᱚᱣᱟᱜ ᱟᱥᱤᱥ ᱫᱚ ᱛᱟᱦᱮᱱᱟ᱾ ᱦᱳᱭ, ᱦᱳᱭ᱾ ᱟᱫᱚ ᱫᱤᱫᱤ ᱫᱚ ᱱᱟᱦᱟᱜ ᱟᱹᱵᱤᱱᱟᱜ ᱟᱹᱛᱩ ᱫᱤᱥᱚᱢ ᱱᱟᱦᱟᱜ ᱵᱟᱹᱞᱤᱧ ᱵᱟᱲᱟᱭ ᱟᱠᱟᱫᱼᱟ᱾ ᱟᱹᱛᱩ ᱫᱤᱥᱚᱢ ᱫᱚ ᱱᱚᱣᱟ ᱮᱱᱛᱮᱫ ᱤᱭᱟᱹ ᱨᱮᱜᱮ, ᱵᱟᱝᱜᱟᱞ? ᱦᱳᱭ, ᱯᱚᱪᱷᱤᱢ ᱵᱟᱝᱞᱟ ᱨᱮᱜᱮ ᱟᱨᱠᱤ᱾ ᱟᱪᱪᱷᱟ᱾ ᱱᱚᱣᱟ ᱫᱚ ᱟᱭᱳ ᱵᱟᱵᱟ ᱚᱲᱟᱜ ᱫᱚ ᱱᱟᱜ ᱠᱷᱟᱱ ᱵᱤᱱᱯᱩᱨ ᱛᱷᱟᱱᱟ᱾ ᱟᱪᱪᱷᱟ᱾ ᱡᱟᱫᱚᱵᱯᱩᱨ ᱜᱳᱞᱟᱜᱷᱟᱴᱟ᱾ ᱟᱪᱪᱷᱟ᱾ ᱟᱨ ᱤᱧ ᱫᱚ ᱱᱟᱜ ᱤᱫᱤ ᱠᱟᱫᱤᱧᱟ ᱠᱚ ᱮᱠᱫᱚᱢ ᱯᱚᱪᱟᱠᱷᱟᱞᱤ, ᱦᱟᱱᱟ ᱪᱤᱭᱟᱹᱲᱟ ᱫᱤᱥᱚᱢ᱾ ᱚᱠᱟ? ᱪᱤᱭᱟᱹᱲᱟ ᱫᱤᱥᱚᱢ᱾ ᱪᱤᱭᱟᱹᱲᱟ? ᱦᱳᱭ᱾ ᱟᱪᱪᱷᱟ᱾ ᱟᱨ ᱛᱟᱦᱮᱸ ᱫᱚ ᱱᱟᱜ ᱥᱟᱸᱛᱨᱟᱜᱟᱪᱷᱤ ᱨᱮ᱾ ᱚᱠᱟᱨᱮ? ᱥᱟᱸᱛᱨᱟᱜᱟᱪᱷᱤ ᱨᱮ᱾ ᱚ, ᱢᱚᱛᱞᱚᱵ ᱥᱟᱸᱛᱨᱟᱜᱟᱪᱷᱤ, ᱠᱳᱞᱠᱟᱛᱟ, ᱦᱟᱣᱲᱟ, ᱦᱟᱣᱲᱟ᱾ ᱚ᱾ ᱛᱚ ᱴᱷᱤᱠ ᱜᱮᱭᱟ, ᱚᱱᱛᱮ ᱯᱮ ᱪᱟᱞᱟᱣ ᱞᱮᱱᱠᱷᱟᱱ ᱪᱟᱞᱟᱜ ᱯᱮ ᱦᱤᱨᱤ ᱠᱚ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱮᱠᱫᱚᱢ ᱱᱚᱜᱼᱚᱭ ᱱᱚᱝᱠᱟ ᱱᱟᱜ ᱧᱟᱯᱟᱢ ᱦᱩᱭᱱᱟ᱾ ᱡᱟᱭᱦᱳᱠ, ᱫᱤᱫᱤ ᱛᱤᱠᱤᱱ ᱡᱟᱣᱜᱮ ᱟᱹᱰᱤ ᱱᱟᱯᱟᱭ ᱠᱤᱱ ᱛᱟᱦᱮᱸ ᱠᱚᱜ ᱢᱟ, ᱱᱚᱣᱟ ᱜᱮ ᱟᱥᱤᱨᱵᱟᱫᱽ ᱟᱵᱚ ᱥᱚᱵᱟᱜ ᱛᱟᱦᱮᱱᱟ, ᱦᱮᱸ ᱥᱮ? ᱟᱨ ᱱᱚᱝᱠᱟ ᱜᱮ ᱢᱟᱱᱮ ᱧᱟᱯᱟᱢᱚᱜ ᱢᱟᱵᱚᱱ᱾ ᱧᱟᱯᱟᱢ ᱦᱩᱭᱩᱜ ᱢᱟ ᱟᱨ ᱵᱞᱚᱜᱟᱨ ᱛᱟᱹᱠᱤᱱ ᱟᱹᱰᱤ ᱵᱮᱥ ᱪᱟᱞᱟᱜ ᱢᱟ ᱢᱮᱱᱛᱮ ᱟᱥᱟ ᱢᱮᱱᱟᱜᱼᱟ᱾ ᱦᱮᱸ, ᱴᱷᱤᱠ ᱜᱮᱭᱟ, ᱴᱷᱤᱠ ᱜᱮᱭᱟ᱾ ᱧᱩᱛᱩᱢ ᱠᱟᱹᱴᱤᱡ? ᱟᱹᱞᱤᱧᱟᱜ ᱧᱩᱛᱩᱢ ᱫᱚ ᱱᱟᱨᱟᱭᱚᱱ ᱴᱩᱰᱩ ᱱᱟ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ, ᱟᱭᱢᱟ ᱥᱟᱨᱦᱟᱣ, ᱥᱟᱨᱦᱟᱣ ᱜᱮ᱾ ᱪᱮᱫᱟᱜ ᱱᱚᱣᱟ ᱪᱮᱫᱟᱜ? ᱛᱤᱱᱟᱹᱜ ᱠᱟᱛᱮ ᱡᱚᱲᱟ, ᱛᱤᱱᱟᱹᱜ ᱠᱟᱛᱮ? ᱱᱚᱣᱟ ᱫᱚ ᱜᱚᱱᱚᱝ ᱛᱮ ᱱᱟᱦᱟᱜ ᱥᱮᱴᱮᱨ ᱠᱟᱱᱟ 650᱾ ᱦᱮᱸ? 650᱾ 650᱾ ᱟᱹᱰᱤ ᱵᱮᱥᱤ᱾ ᱟᱹᱰᱤ ᱵᱮᱥᱤ᱾ ᱨᱚᱲ ᱵᱤᱱ ᱠᱟᱹᱴᱤᱡ᱾ ᱚᱠᱟ ᱠᱷᱚᱱᱟᱜ ᱯᱮ ᱟᱹᱜᱩ ᱠᱟᱫᱟ ᱱᱚᱣᱟ ᱛᱤᱨᱭᱳ ᱠᱚ, ᱚᱠᱟ ᱠᱷᱚᱱᱟᱜ? ᱱᱚᱣᱟ ᱫᱚ ᱜᱷᱟᱴᱥᱤᱞᱟᱹ ᱠᱷᱚᱱ᱾ ᱜᱷᱟᱴᱥᱤᱞᱟᱹ ᱠᱷᱚᱱ᱾ ᱦᱮᱸ, ᱜᱷᱟᱴᱥᱤᱞᱟᱹ ᱠᱷᱚᱱ᱾ ᱧᱩᱛᱩᱢ ᱫᱚ ᱠᱟᱞᱤᱪᱚᱨᱚᱱ ᱦᱟᱸᱥᱫᱟ, ᱟᱹᱛᱩ ᱯᱩᱱᱜᱚᱲᱟ᱾ ᱜᱷᱟᱴᱥᱤᱞᱟᱹ ᱫᱚ ᱵᱞᱚᱠ ᱠᱟᱱ ᱛᱟᱞᱮᱭᱟ, ᱯᱨᱚᱠᱷᱚᱸᱰ᱾ ᱟᱪᱪᱷᱟ᱾ ᱛᱚ, ᱱᱚᱰᱮ ᱫᱚ ᱛᱤᱨᱭᱳ ᱪᱮᱫ ᱞᱮᱠᱟ ᱟᱹᱠᱷᱨᱤᱧᱚᱜ ᱠᱟᱱᱟ? ᱟᱹᱠᱷᱨᱤᱧ ᱫᱚ ᱢᱚᱴᱟᱢᱩᱴᱤ ᱵᱮᱥ ᱜᱮ ᱱᱟᱦᱟᱜ᱾ ᱡᱚᱲᱟ ᱫᱚ ᱛᱤᱱᱟᱹᱜ ᱠᱟᱛᱮ? ᱡᱚᱲᱟ ᱫᱚ 400 ᱦᱚᱸ, 500 ᱦᱚᱸ, 300 ᱦᱚᱸ᱾ 250 ᱦᱚᱸ᱾ 650᱾ 650᱾ ᱦᱮᱸ, ᱡᱚᱦᱟᱨ, ᱡᱚᱦᱟᱨ᱾ ᱤᱧᱟᱹᱜ ᱧᱩᱛᱩᱢ ᱦᱩᱭᱩᱜ ᱠᱟᱱᱟ ᱫᱩᱨᱜᱟᱹ ᱯᱨᱚᱥᱟᱫᱽ ᱦᱟᱸᱥᱫᱟ ᱟᱨ ᱚᱲᱟᱜ ᱫᱚ ᱢᱟᱪᱷ ᱠᱟᱸᱫᱽᱱᱟ, ᱪᱟᱠᱩᱞᱤᱭᱟᱹ᱾ ᱟᱨ ᱟᱞᱮ ᱪᱟᱣᱟᱨ ᱠᱚ ᱢᱮᱱᱟᱜᱼᱟ, 7000, 8000 ᱢᱮᱱᱟᱜᱼᱟ᱾ ᱛᱟᱨᱯᱚᱨᱮ ᱤᱱᱟᱹ ᱥᱟᱫᱚᱢ ᱪᱟᱣᱟᱨ ᱵᱟᱱᱟᱢ ᱨᱮ ᱞᱟᱹᱜᱤᱫ ᱫᱚ ᱚᱱᱟ ᱫᱚ 300 ᱢᱮᱱᱟᱜᱼᱟ, 250 ᱢᱮᱱᱟᱜᱼᱟ᱾ ᱵᱟᱱᱟᱢ ᱞᱟᱹᱜᱤᱫ? ᱵᱟᱱᱟᱢ ᱞᱟᱹᱜᱤᱫ 150 ᱦᱚᱸ ᱢᱮᱱᱟᱜᱼᱟ᱾ ᱥᱟᱫᱚᱢ ᱪᱟᱣᱟᱨ? ᱥᱟᱫᱚᱢ ᱪᱟᱣᱟᱨ ᱫᱚ 300 ᱴᱟᱠᱟ᱾ 300? ᱦᱳᱭ᱾ ᱵᱟᱱᱟᱢ ᱠᱚ ᱢᱮᱱᱟᱜᱼᱟ 1500, 2000, 2500, ᱚᱱᱠᱟ ᱢᱮᱱᱟᱜᱼᱟ ᱱᱟᱜ᱾ ᱡᱟᱦᱟᱸ ᱵᱟᱱᱟᱢ ᱨᱮ ᱡᱟᱦᱟᱸ ᱞᱮᱠᱟ ᱠᱟᱹᱢᱤ ᱠᱟᱱᱟ, ᱚᱱᱠᱟ ᱫᱟᱢ ᱢᱮᱱᱟᱜᱼᱟ᱾ ᱥᱟᱫᱚᱢ ᱪᱟᱣᱟᱨ ᱫᱚ ᱛᱟᱦᱞᱮ 300? ᱦᱮᱸ, 300 ᱴᱟᱠᱟ ᱢᱮᱱᱟᱜᱼᱟ᱾